ᱢᱟᱨᱟᱝ ᱵᱩᱨᱩ ᱦᱤᱨᱞᱟᱹ᱾ ᱱᱚᱣᱟ ᱭᱩᱴᱩᱵᱽ ᱪᱮᱱᱮᱞ ᱨᱮᱱ ᱥᱟᱱᱟᱢ ᱧᱮᱧᱮᱞᱤᱭᱟᱹ ᱯᱮᱲᱟ ᱠᱚ, ᱡᱚᱛᱚ ᱠᱚᱜᱮ ᱟᱹᱞᱤᱧᱟᱜ ᱞᱟᱥᱟᱲᱦᱮᱫ ᱜᱚᱰ ᱡᱚᱦᱟᱨ᱾ ᱛᱚ, ᱡᱟᱦᱟᱸ ᱞᱮᱠᱟ ᱢᱟᱲᱟᱝ ᱨᱮ ᱱᱚᱣᱟ ᱵᱷᱤᱰᱤᱭᱳ ᱢᱟᱫᱽᱫᱷᱚᱢ ᱛᱮ ᱟᱹᱞᱤᱧ ᱞᱤᱧ ᱞᱟᱹᱭ ᱞᱮᱫ ᱛᱟᱦᱮᱸᱫ ᱡᱮ ᱱᱚᱣᱟ ᱭᱩᱴᱩᱵᱽ ᱪᱮᱱᱮᱞ ᱢᱟᱫᱽᱫᱷᱚᱢ ᱛᱮᱫᱚ ᱟᱹᱞᱤᱧ ᱟᱵᱚ ᱥᱟᱶᱛᱟ ᱨᱮᱱᱟᱜ ᱮᱱᱮᱡ ᱥᱮᱨᱮᱧ ᱥᱟᱶᱛᱮ ᱡᱟᱦᱟᱸ ᱚᱞᱪᱤᱠᱤ ᱥᱮᱪᱮᱫᱚᱜ ᱨᱮᱱᱟᱜ ᱵᱷᱤᱰᱤᱭᱳ ᱞᱤᱧ ᱟᱯᱞᱳᱰᱮᱜᱼᱟ᱾ ᱛᱚ, ᱚᱱᱟ ᱡᱟᱦᱟᱸ ᱚᱞᱪᱤᱠᱤ ᱥᱮᱪᱮᱫᱚᱜ ᱨᱮᱱᱟᱜ ᱵᱷᱤᱰᱤᱭᱳ ᱞᱤᱧ ᱟᱯᱞᱳᱰᱮᱜᱼᱟ, ᱛᱚ ᱚᱱᱟ ᱫᱚ ᱚᱞᱪᱤᱠᱤ ᱥᱮᱪᱮᱫ ᱵᱷᱟᱜᱽ 18 ᱵᱷᱤᱰᱤᱭᱳ ᱫᱷᱟᱹᱵᱤᱡ ᱞᱤᱧ ᱟᱯᱞᱳᱰ ᱟᱠᱟᱫᱼᱟ᱾ ᱢᱮᱱᱫᱚ ᱚᱞᱪᱤᱠᱤ ᱥᱮᱪᱮᱫ ᱯᱟᱨᱴ 18 ᱫᱷᱟᱹᱵᱤᱡ ᱞᱤᱧ ᱟᱯᱞᱳᱰ ᱟᱠᱟᱫᱼᱟ᱾ ᱛᱚ, ᱚᱱᱟ ᱠᱚᱫᱚ ᱟᱯᱮ ᱠᱚ ᱟᱹᱞᱤᱧᱟᱜ ᱵᱷᱤᱰᱤᱭᱳ ᱨᱮᱱᱟᱜ ᱰᱤᱥᱠᱨᱤᱯᱥᱚᱱ ᱨᱮᱯᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱟᱯᱮ ᱥᱟᱨᱪ ᱞᱮᱠᱷᱟᱱ ᱚᱞᱪᱤᱠᱤ ᱥᱮᱪᱮᱫ ᱯᱟᱨᱴ 1, ᱯᱟᱨᱴ 2 ᱱᱚᱝᱠᱟ ᱯᱮ ᱥᱟᱨᱪ ᱞᱮᱠᱷᱟᱱ ᱟᱯᱮ ᱚᱱᱟ ᱯᱮ ᱧᱟᱢ ᱫᱟᱲᱮᱭᱟᱜᱼᱟ᱾ ᱟᱨ ᱟᱵᱚ ᱚᱞᱪᱤᱠᱤ ᱥᱮᱪᱮᱫ ᱫᱚ ᱟᱹᱞᱤᱧ ᱱᱚᱣᱟ ᱪᱤᱠᱤ ᱟᱹᱨᱥᱤ ᱯᱚᱛᱚᱵ ᱡᱟᱦᱟᱸ ᱢᱮᱱᱟᱜᱼᱟ, ᱱᱚᱜᱼᱚ ᱱᱚᱣᱟ ᱪᱤᱠᱤ ᱟᱹᱨᱥᱤ ᱯᱚᱛᱚᱵ, ᱛᱚ ᱱᱚᱜᱼᱚ ᱱᱚᱣᱟ ᱯᱚᱛᱚᱵ ᱠᱷᱚᱱ ᱜᱮ ᱟᱹᱞᱤᱧ ᱱᱚᱣᱟ ᱵᱷᱤᱰᱤᱭᱳ ᱫᱚᱞᱤᱧ ᱵᱮᱱᱟᱣᱮᱫᱼᱟ᱾ ᱛᱚ ᱚᱱᱟ ᱞᱮᱠᱟᱛᱮ ᱥᱟᱱᱟᱢ ᱠᱚᱜᱮ ᱱᱮᱦᱚᱨ ᱟᱯᱮ ᱠᱚᱴᱷᱮᱱ ᱢᱤᱢᱤᱫᱴᱟᱝ ᱯᱚᱛᱚᱵ ᱫᱚᱠᱟᱱ ᱠᱷᱚᱱ ᱵᱚᱱ ᱟᱹᱜᱩᱭᱟ, ᱟᱨ ᱵᱟᱝᱠᱷᱟᱱ ᱱᱚᱣᱟ ᱪᱮᱱᱮᱞ ᱢᱟᱫᱽᱫᱷᱚᱢ ᱛᱮ ᱨᱮᱦᱚᱸ ᱟᱹᱞᱤᱧ ᱚᱞᱪᱤᱠᱤ ᱥᱮᱪᱮᱫ ᱯᱟᱨᱴ 1 ᱨᱮ ᱮᱛᱚᱦᱚᱵ ᱨᱮ ᱡᱟᱦᱟᱸ ᱪᱤᱠᱤ ᱢᱮᱱᱟᱜ ᱠᱚᱣᱟ ᱩᱱᱠᱩ ᱠᱚ ᱡᱷᱚᱛᱚ ᱚᱞ ᱥᱟᱶᱛᱮ ᱞᱤᱧ ᱞᱟᱹᱭ ᱠᱟᱜᱼᱟ᱾ ᱛᱚ ᱚᱱᱟ ᱠᱚ ᱟᱯᱮ ᱯᱮ ᱪᱮᱫᱚᱜ ᱛᱟᱵᱚᱱᱟ, ᱡᱟᱦᱟᱸᱭ ᱠᱚ ᱵᱟᱵᱚ ᱪᱮᱫ ᱟᱠᱟᱫᱼᱟ᱾ ᱟᱨ ᱡᱟᱦᱟᱸᱭ ᱠᱚᱵᱚ ᱪᱮᱫ ᱟᱠᱟᱫᱼᱟ ᱩᱱᱠᱩ ᱠᱚ ᱡᱟᱦᱟᱸ ᱛᱤᱱᱟᱹᱜ ᱟᱵᱚ ᱟᱹᱛᱩ ᱴᱚᱞᱟ ᱯᱟᱲᱟ ᱨᱮ ᱜᱤᱫᱽᱨᱟᱹ ᱠᱚ ᱢᱮᱱᱟᱜ ᱠᱚᱣᱟ, ᱟᱨ ᱵᱟᱝ ᱡᱟᱦᱟᱸ ᱛᱤᱱᱟᱹᱜ ᱥᱮᱬᱟ ᱦᱚᱲ ᱠᱚ ᱢᱮᱱᱟᱜ ᱠᱚᱣᱟ, ᱡᱟᱦᱟᱸᱭ ᱠᱚ ᱵᱟᱠᱚ ᱪᱮᱫ ᱟᱠᱟᱫᱼᱟ ᱩᱱᱠᱩ ᱠᱚᱵᱚᱱ ᱪᱮᱫ ᱦᱚᱪᱚ ᱠᱚᱣᱟ᱾ ᱛᱚᱵᱮ ᱠᱷᱟᱱ ᱱᱚᱣᱟ ᱵᱷᱤᱰᱤᱭᱳ ᱟᱹᱞᱤᱧ ᱞᱤᱧ ᱵᱮᱱᱟᱣ ᱟᱠᱟᱫᱼᱟ, ᱡᱟᱦᱟᱸ ᱛᱤᱱᱟᱹᱜ ᱞᱤᱧ ᱵᱮᱱᱟᱣ ᱞᱮᱫ ᱛᱟᱦᱮᱸᱫ ᱚᱞᱪᱤᱠᱤ ᱥᱮᱪᱮᱫ ᱵᱷᱟᱜᱽ 8 ᱫᱷᱟᱹᱵᱤᱡ ᱞᱤᱧ ᱵᱮᱱᱟᱣ ᱞᱮᱫ ᱛᱟᱦᱮᱸᱫ᱾ ᱛᱟᱯᱚᱨᱮ ᱛᱮᱦᱮᱧ ᱫᱚ ᱚᱞᱪᱤᱠᱤ ᱥᱮᱪᱮᱫ 19 ᱵᱷᱤᱰᱤᱭᱳ᱾ ᱛᱚ ᱱᱚᱣᱟ ᱨᱮᱫᱚ, ᱱᱚᱣᱟ ᱢᱟᱲᱟᱝ ᱵᱷᱤᱰᱤᱭᱳ ᱨᱮᱫᱚ ᱟᱹᱞᱤᱧ ᱞᱤᱧ ᱞᱟᱹᱭ ᱞᱮᱫ ᱛᱟᱦᱮᱸᱫ ᱡᱮ ᱢᱩᱴ ᱟᱵᱚ ᱡᱟᱦᱟᱸ ᱪᱟᱯᱟᱫ ᱪᱤᱠᱤ ᱢᱮᱱᱟᱜ ᱠᱚᱣᱟ, ᱢᱚᱬᱮ ᱜᱚᱴᱟᱝ ᱪᱟᱯᱟᱫ ᱪᱤᱠᱤ ᱢᱮᱱᱟᱜ ᱠᱚᱣᱟ, ᱩᱱᱠᱩ ᱠᱚᱣᱟᱜ ᱚᱠᱟ ᱞᱮᱠᱟ ᱠᱚ ᱞᱟᱜᱟᱛᱚᱜᱼᱟ, ᱚᱱᱟ ᱵᱚᱱ ᱪᱮᱫᱮᱫ ᱛᱟᱦᱮᱸᱫ᱾ ᱛᱚ ᱚᱱᱟ ᱢᱩ ᱴᱩᱰᱟᱹᱜ ᱟᱨ ᱜᱟᱦᱞᱮ ᱴᱩᱰᱟᱹᱜ ᱨᱮᱱᱟᱜ ᱞᱤᱧ ᱱᱚᱣᱟ ᱢᱟᱲᱟᱝ 18 ᱵᱷᱤᱰᱤᱭᱳ ᱨᱮ ᱚᱱᱟ ᱞᱤᱧ ᱞᱟᱹᱭ ᱞᱮᱫ ᱛᱟᱦᱮᱸᱫ᱾ ᱛᱟᱯᱚᱨᱮ ᱱᱤᱛᱚᱝ ᱫᱚ ᱟᱵᱚ ᱵᱚᱱ ᱪᱮᱫᱚᱜᱼᱟ 19᱾ 19 ᱵᱷᱤᱰᱤᱭᱳ ᱨᱮᱫᱚ ᱟᱵᱚ ᱡᱟᱦᱟᱸᱭ ᱢᱮᱱᱟᱭ ᱱᱩᱭ ᱨᱮᱞᱟ, ᱛᱚ ᱱᱩᱭ ᱨᱮᱞᱟ ᱨᱮᱱᱟᱜ ᱞᱟᱜᱟᱛ ᱵᱚᱱ ᱪᱮᱫᱚᱜᱼᱟ᱾ ᱛᱚ ᱨᱮᱞᱟ ᱫᱚ ᱨᱟᱦᱟ ᱟᱲᱟᱝ ᱠᱚ ᱡᱤᱞᱤᱧ ᱥᱟᱺᱦᱤᱡ ᱨᱟᱦᱟ ᱡᱚᱦᱚᱜ ᱛᱚᱸᱜᱮ ᱠᱟᱛᱮ ᱨᱮᱞᱟ ᱦᱚᱪᱚᱭᱟ᱾ ᱢᱮᱱᱫᱚ ᱱᱚᱣᱟ ᱫᱚ, ᱱᱚᱣᱟ ᱨᱟᱦᱟ ᱟᱲᱟᱝ, ᱱᱚᱣᱟ ᱨᱮᱞᱟ ᱫᱚ ᱨᱟᱦᱟ ᱟᱲᱟᱝ ᱠᱚᱭ ᱨᱮᱞᱟ ᱦᱚᱪᱚᱭᱟ᱾ ᱟᱨ ᱱᱚᱣᱟ ᱫᱚ ᱟᱲᱟᱝ ᱨᱮᱱᱟᱝ ᱪᱮᱛᱟᱱ ᱨᱮᱜᱮ ᱞᱟᱜᱟᱛᱚᱜᱼᱟ᱾ ᱱᱚᱣᱟ ᱫᱚ ᱟᱲᱟᱝ ᱨᱮᱱᱟᱜ ᱡᱟᱦᱟᱸ ᱟᱲᱟᱝ, ᱡᱟᱦᱟᱸ ᱨᱮᱞᱟᱣ ᱦᱚᱪᱚ ᱠᱚᱣᱟᱭ, ᱩᱱᱠᱩ ᱨᱮᱞᱟᱣ ᱟᱲᱟᱝ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩᱣᱟᱜ ᱪᱮᱛᱟᱱ ᱨᱮᱜᱮ ᱞᱟᱜᱟᱛᱚᱜᱼᱟ᱾ ᱡᱟᱦᱟᱸ ᱞᱮᱠᱟ ᱱᱚᱰᱮ ᱥᱮ, ᱱᱚᱰᱮ ᱡᱟᱦᱟᱸ ᱞᱮᱠᱟ ᱨᱮᱞᱟᱣ, ᱱᱚᱣᱟ ᱨᱮᱞᱟ, ᱡᱟᱯᱟᱜ ᱪᱤᱠᱤ ᱨᱮᱞᱟ ᱞᱟᱜᱟᱛ ᱟᱠᱟᱱᱟ, ᱱᱚᱰᱮ ᱦᱚᱸ ᱪᱮ, ᱪᱮ, ᱨᱮ, ᱨᱮ᱾ ᱟᱨ ᱡᱟᱦᱟᱸ ᱞᱮᱠᱟ ᱢᱤᱫᱴᱮᱱ ᱟᱵᱚ ᱥᱮᱨᱮᱧ ᱨᱮ ᱢᱮᱱᱟᱜᱼᱟ, ᱛᱟᱦᱟ, ᱨᱮᱛᱟ, ᱱᱟᱱᱟ, ᱱᱚᱣᱟ ᱱᱟᱱᱟ ᱨᱮ, ᱱᱚᱣᱟ ᱪᱮᱛᱟᱱ ᱨᱮ, ᱱᱚᱣᱟ ᱪᱮᱛᱟᱱ ᱨᱮ, ᱱᱚᱣᱟ ᱨᱮᱞᱟ, ᱡᱟᱦᱟᱸ ᱱᱩᱭ ᱡᱟᱯᱟᱜ ᱪᱤᱠᱤ ᱨᱮᱞᱟ ᱞᱟᱜᱟᱛᱚᱜᱼᱟ᱾ ᱛᱚ ᱱᱚᱝᱠᱟᱱ ᱟᱲᱟᱝ ᱡᱟᱦᱟᱸ ᱛᱤᱱ ᱡᱚᱠᱷᱟᱜ ᱵᱚᱱ ᱚᱞ ᱠᱚᱣᱟ, ᱱᱚᱝᱠᱟᱱ ᱟᱲᱟᱝ ᱟᱹᱲᱟᱹ ᱡᱟᱦᱟᱸ ᱛᱤᱱ ᱡᱚᱠᱷᱟᱜ ᱵᱚᱱ ᱚᱞ ᱠᱚᱣᱟ, ᱩᱱ ᱡᱚᱠᱷᱟᱜ ᱫᱚ ᱪᱮᱛᱟᱱ ᱨᱮ ᱟᱵᱚ ᱨᱮᱞᱟ ᱵᱚᱱ ᱞᱟᱜᱟᱛᱚᱜᱼᱟ᱾ ᱟᱨ ᱱᱚᱣᱟ ᱫᱚ ᱟᱨ ᱮᱴᱟᱜ ᱪᱤᱠᱤ ᱯᱟᱹᱨᱥᱤ ᱠᱚᱨᱮ ᱫᱚ ᱨᱮᱞᱟ ᱫᱚ ᱵᱟᱹᱱᱩᱜ ᱟᱹᱱᱤᱡ, ᱱᱚᱣᱟ ᱫᱚ ᱚᱞ ᱪᱤᱠᱤ ᱨᱮᱜᱮ ᱨᱮᱞᱟ ᱫᱚ ᱢᱮᱱᱟᱜᱼᱟ᱾ ᱛᱚ ᱤᱱᱟᱹ ᱛᱟᱭᱱᱚᱢ ᱟᱵᱚ ᱵᱚᱱ ᱪᱮᱫᱚᱜᱼᱟ ᱯᱷᱟᱨᱠᱟ᱾ ᱡᱟᱯᱟᱜ ᱪᱤᱠᱤ ᱯᱷᱟᱨᱠᱟ ᱫᱚ ᱚᱠᱟ ᱨᱮᱵᱚᱱ ᱞᱟᱜᱟᱣᱮᱭᱟ? ᱟᱹᱲᱟᱹ ᱨᱮᱱᱟᱝ ᱛᱟᱞᱟᱨᱮ ᱯᱷᱟᱨᱠᱟ ᱫᱚ ᱞᱟᱜᱟᱜᱼᱟ᱾ ᱚᱠᱟᱨᱮ ᱞᱟᱜᱟᱜᱼᱟ? ᱟᱹᱲᱟᱹ ᱨᱮᱱᱟᱝ ᱛᱟᱞᱟᱨᱮ ᱞᱟᱜᱟᱜᱼᱟ᱾ ᱟᱲᱟᱝ ᱯᱷᱟᱨᱟᱠ ᱠᱟᱛᱮ ᱟᱹᱲᱟᱹ ᱠᱚ ᱯᱩᱥᱴᱟᱹᱣ ᱥᱟᱺᱦᱤᱡ ᱮ ᱨᱟᱲᱟᱝ ᱦᱚᱪᱚᱭᱟ᱾ ᱢᱮᱱᱫᱚ ᱟᱲᱟᱝ ᱯᱷᱟᱨᱟᱠ ᱠᱟᱛᱮ ᱟᱹᱲᱟᱹ ᱠᱚ ᱯᱩᱥᱴᱟᱹᱣ ᱥᱟᱺᱦᱤᱡ ᱮ ᱢᱮᱱ ᱦᱚᱪᱚᱭᱟ᱾ ᱛᱚ ᱚᱠᱟ ᱞᱮᱠᱟ? ᱡᱟᱦᱟᱸ ᱞᱮᱠᱟ ᱱᱚᱜᱼᱚᱭ ᱟᱹᱲᱟᱹ ᱢᱤᱫᱴᱮᱱ ᱵᱚᱱ ᱚᱞᱮᱭᱟ, ᱱᱚᱜ, ᱱᱚᱜᱼᱚᱭ᱾ ᱱᱚᱜᱼᱚᱭ᱾ ᱱᱚᱣᱟ ᱱᱚᱜ ᱢᱤᱫᱴᱟᱝ ᱟᱹᱲᱟᱹ ᱠᱟᱱᱟ ᱟᱨ ᱚᱭ ᱢᱤᱫᱴᱟᱝ ᱟᱹᱲᱟᱹ ᱠᱟᱱᱟ᱾ ᱛᱚ ᱱᱚᱣᱟ ᱯᱷᱟᱨᱟᱠ ᱮᱜᱼᱟᱭ ᱚᱠᱚᱭ? ᱱᱚᱜᱼᱚᱭ ᱯᱷᱟᱨᱠᱟ᱾ ᱛᱚ ᱱᱚᱰᱮ ᱱᱚᱝᱠᱟᱱ ᱟᱹᱲᱟᱹ ᱡᱟᱦᱟᱸ ᱛᱤᱱᱟᱹᱜ ᱠᱚ ᱢᱮᱱᱚᱜᱚᱜᱼᱟ ᱟᱨ ᱩᱱᱠᱩ ᱚᱞ ᱡᱚᱠᱷᱟ ᱟᱵᱚ ᱵᱚᱱ ᱚᱞᱟ ᱛᱤᱱ ᱡᱚᱠᱷᱟ, ᱚᱱᱟ ᱫᱚ ᱚᱸᱰᱮ ᱯᱷᱟᱨᱟᱠ, ᱱᱚᱣᱟ ᱡᱟᱯᱟᱜ ᱪᱤᱠᱤ ᱯᱷᱟᱨᱟᱠ ᱵᱚᱱ ᱞᱟᱜᱟᱣᱟ᱾ ᱤᱱᱟᱹ ᱛᱟᱭᱱᱚᱢ ᱢᱮᱱᱟᱜᱼᱟ᱾ ᱟᱹᱲᱟᱹ ᱡᱩᱫᱤ ᱢᱤᱫᱴᱮᱱ ᱤᱧ ᱚᱞᱟ, ᱚᱞᱟᱵᱚᱱ ᱢᱮᱱᱟᱜᱼᱟ, ᱢᱮ, ᱱᱟ, ᱢᱮᱱᱟᱜᱼᱟ᱾ ᱛᱚᱵᱮ ᱠᱷᱟᱱ ᱱᱚᱰᱮ ᱱᱚᱣᱟ ᱟᱹᱲᱟᱹ ᱥᱟᱞᱟᱜ ᱱᱚᱜᱼᱚ ᱱᱚᱣᱟ ᱟᱹᱲᱟᱹ ᱟᱲᱟᱝ ᱥᱟᱞᱟᱜ ᱱᱚᱜᱼᱚ ᱱᱚᱣᱟ ᱨᱟᱦᱟ ᱟᱲᱟᱝ ᱱᱚᱣᱟ ᱪᱤᱠᱟᱹᱭᱮᱱᱟ? ᱯᱷᱟᱨᱟᱠ ᱮᱱᱟ᱾ ᱛᱚ ᱯᱷᱟᱨᱟᱠ ᱮᱱᱟ, ᱢᱮᱱᱠᱷᱟᱱ ᱯᱷᱟᱨᱟᱠ ᱠᱟᱛᱮ ᱢᱮᱱ ᱮᱱᱟ, ᱯᱩᱥᱴᱟᱹᱣ ᱥᱟᱺᱦᱤᱡ ᱱᱚᱣᱟ ᱫᱚ ᱢᱮᱱ ᱮᱱᱟ᱾ ᱛᱚᱵᱮ ᱠᱷᱟᱱ ᱱᱚᱣᱟ ᱫᱚ ᱪᱮᱫ ᱢᱮᱱ ᱞᱮᱱᱟ? ᱢᱮᱱᱟᱜᱼᱟ᱾ ᱚᱱᱠᱟᱜᱮ ᱤᱱᱟᱹ ᱛᱟᱭᱱᱚᱢ ᱨᱟᱜᱮᱜᱼᱟᱭ᱾ ᱨᱟ ᱜᱮ, ᱨᱟᱜᱮᱜ ᱟᱭ᱾ ᱟᱭ, ᱨᱟᱜᱮᱜ ᱟᱭ᱾ ᱡᱚ ᱢᱮᱫ, ᱡᱚᱢᱮᱫᱼᱟ᱾ ᱛᱚ ᱱᱚᱰᱮ ᱡᱟᱦᱟᱸ ᱟᱲᱟᱝ, ᱡᱟᱦᱟᱸ ᱯᱷᱟᱨᱟᱠ ᱛᱮ ᱢᱮᱱᱚᱜ ᱠᱟᱱᱟ, ᱡᱟᱦᱟᱸ ᱯᱷᱟᱨᱟᱠᱚᱜ ᱠᱟᱱᱟ, ᱚᱱᱟ ᱟᱲᱟᱝ ᱯᱷᱟᱨᱟᱠ ᱞᱟᱹᱜᱤᱫ ᱱᱚᱣᱟ ᱫᱚ ᱯᱷᱟᱨᱠᱟ ᱱᱚᱰᱮ, ᱱᱚᱣᱟ ᱵᱟᱨᱭᱟ, ᱱᱚᱣᱟ ᱟᱹᱲᱟᱹ ᱛᱟᱞᱟᱨᱮ ᱱᱚᱰᱮ ᱫᱚ ᱞᱟᱜᱟᱜᱼᱟᱭ ᱟᱨ ᱯᱩᱥᱴᱟᱹᱣ ᱥᱟᱺᱦᱤᱡ ᱚᱱᱟ ᱟᱹᱲᱟᱹ ᱢᱮᱱᱚᱜᱚᱜᱼᱟ ᱤᱱᱟᱹᱠᱷᱟᱱ᱾ ᱛᱚᱠᱷᱟᱱ ᱱᱚᱝᱠᱟᱛᱮ, ᱱᱚᱝᱠᱟ ᱜᱮ ᱡᱟᱦᱟᱸ ᱛᱤᱱᱟᱹᱜ ᱱᱚᱝᱠᱟ ᱟᱹᱲᱟᱹ ᱡᱟᱦᱟᱸ ᱛᱤᱱᱟᱹᱜ ᱠᱚ ᱦᱤᱡᱩᱜ ᱠᱟᱱᱟ, ᱡᱟᱦᱟᱸ ᱯᱷᱟᱨᱟᱠ ᱥᱟᱺᱦᱤᱡ ᱠᱚ ᱢᱮᱱᱚᱜ ᱠᱟᱱᱟ, ᱚᱸᱰᱮ ᱫᱚ ᱛᱟᱞᱟᱨᱮ, ᱟᱹᱲᱟᱹ ᱛᱟᱞᱟᱨᱮ ᱟᱵᱚ ᱯᱷᱟᱨᱠᱟ, ᱱᱩᱭ ᱡᱟᱯᱟᱜ ᱪᱤᱠᱤ ᱯᱷᱟᱨᱠᱟ ᱵᱚᱱ ᱚᱞ ᱡᱚᱠᱷᱟ, ᱡᱟᱯᱟᱜ ᱪᱤᱠᱤ ᱯᱷᱟᱨᱠᱟ ᱵᱚᱱ ᱞᱟᱜᱟᱭᱟ ᱟᱨ ᱚᱱᱟ ᱵᱚᱱ ᱚᱞ ᱯᱩᱨᱟᱹᱣᱟ᱾ ᱤᱱᱟᱹᱠᱷᱟᱱ ᱚᱱᱟ ᱚᱞ ᱫᱚ ᱟᱵᱚ ᱴᱷᱤᱠ ᱵᱚᱱ ᱚᱞ ᱫᱟᱲᱮᱭᱟᱜᱼᱟ᱾ ᱤᱱᱟᱹ ᱛᱟᱭᱱᱚᱢ ᱟᱵᱚ ᱵᱚᱱ ᱪᱮᱫᱚᱜᱼᱟ ᱚᱦᱚᱜ᱾ ᱚᱦᱚᱜ ᱫᱚ ᱵᱟᱹᱲᱛᱤ ᱠᱟᱭᱛᱮ ᱛᱟᱹᱯᱩᱜ ᱠᱮᱪᱮᱫ ᱟᱲᱟᱝ ᱥᱟᱞᱟᱜ ᱦᱚᱸ ᱞᱟᱜᱟᱛᱚᱜᱼᱟ᱾ ᱛᱚ ᱩᱱᱠᱩ ᱛᱟᱹᱯᱩᱜ ᱠᱮᱪᱮᱫ ᱟᱲᱟᱝ ᱚᱠᱚᱭ ᱠᱟᱱᱟ ᱠᱚ? ᱚᱜ, ᱟᱡ, ᱩᱫ ᱟᱨ ᱳᱜ᱾ ᱡᱟᱦᱟᱸ ᱞᱮᱠᱟ ᱟᱹᱲᱟᱹ ᱵᱚᱱ ᱚᱞᱟ, ᱩᱜᱽᱞᱤ, ᱩᱜᱽ, ᱞᱤ, ᱩᱜᱽᱞᱤ᱾ ᱱᱚᱰᱮ ᱱᱟᱥᱮᱱᱟᱜ ᱵᱟᱹᱲᱛᱤ ᱢᱮᱱᱚᱜᱚᱜ ᱠᱟᱱᱟ, ᱩᱜᱽ, ᱞᱤ, ᱚᱱᱟ ᱵᱟᱹᱲᱛᱤ ᱠᱟᱭᱛᱮ ᱱᱚᱣᱟ ᱞᱟᱜᱟᱜᱼᱟ᱾ ᱚᱱᱠᱟᱜᱮ ᱞᱩᱜᱽᱲᱤ, ᱞᱩᱜᱽ, ᱲᱤ, ᱞᱩᱜᱽᱲᱤ᱾ ᱚᱱᱠᱟᱜᱮ ᱵᱟᱫᱲᱟ, ᱵᱟᱫ, ᱲᱟ, ᱵᱟᱫᱲᱟ᱾ ᱛᱚ ᱱᱚᱰᱮ ᱡᱟᱦᱟᱸᱭ ᱛᱟᱹᱯᱩᱜ ᱠᱮᱪᱮᱫ ᱟᱲᱟᱝ ᱢᱮᱱᱟᱭᱟ ᱩᱫ, ᱛᱚ ᱚᱸᱰᱮ ᱞᱟᱜᱟᱣᱮᱱᱟ ᱱᱩᱭ ᱚᱦᱚᱜ ᱵᱟᱹᱲᱛᱤ ᱠᱟᱭᱛᱮ, ᱵᱟᱫᱲᱟ᱾ ᱚᱱᱠᱟᱜᱮ ᱜᱤᱫᱽᱨᱟᱹ, ᱜᱤᱫᱽᱨᱟᱹ, ᱨᱟᱹ, ᱜᱤᱫᱽᱨᱟᱹ᱾ ᱱᱚᱰᱮ ᱚᱱᱠᱟᱜᱮ ᱱᱚᱰᱮ ᱡᱟᱦᱟᱸ ᱪᱟᱯᱚ ᱠᱮᱪᱮᱫ ᱟᱲᱟᱝ ᱩᱫ ᱦᱮᱡ ᱮᱱᱟ, ᱚᱸᱰᱮ ᱞᱟᱜᱟᱣᱮᱱᱟᱭ ᱱᱩᱭ ᱚ᱾ ᱟᱨ ᱱᱚᱣᱟ ᱫᱚ ᱠᱮᱪᱮᱫ ᱟᱲᱟᱝ ᱞᱮᱠᱟ ᱦᱚᱸ ᱟᱲᱟᱝ ᱢᱮᱱ ᱮᱱᱟ᱾ ᱛᱚ ᱜᱤᱫᱽᱨᱟᱹ᱾ ᱤᱱᱟᱹ ᱛᱟᱭᱱᱚᱢ ᱟᱢᱲᱟ᱾ ᱟᱢᱲᱟ᱾ ᱡᱚᱵᱽᱨᱟ᱾ ᱡᱚᱵᱽᱨᱟ᱾ ᱚᱡᱽᱨᱟ᱾ ᱚᱸᱡᱽᱨᱟ᱾ ᱯᱷᱚᱜᱽᱲᱟ᱾ ᱛᱚ ᱱᱚᱝᱠᱟ ᱜᱮ ᱥᱟᱱᱟᱢ ᱧᱮᱧᱮᱞᱤᱭᱟᱹ ᱯᱮᱲᱟ ᱠᱚ, ᱛᱚᱵᱮ ᱠᱷᱟᱱ ᱱᱚᱝᱠᱟ ᱜᱮ ᱡᱟᱦᱟᱸ ᱛᱤᱱᱟᱹᱝ ᱟᱹᱲᱟᱹ ᱵᱟᱹᱲᱛᱤ ᱠᱟᱭᱛᱮ ᱠᱚ ᱢᱮᱱᱚᱜᱚᱜ ᱠᱟᱱᱟ, ᱟᱨ ᱚᱱᱟ ᱢᱮᱱ ᱡᱚᱠᱷᱟ ᱚᱜ, ᱟᱡ ᱟᱨ ᱩᱫ ᱟᱨ ᱚᱵ ᱴᱷᱮᱱ ᱵᱟᱹᱲᱛᱤᱜ ᱠᱟᱱᱟ, ᱚᱱᱟ ᱞᱟᱹᱜᱤᱫ ᱫᱚ ᱱᱩᱭ ᱚᱦᱚᱫ ᱮ ᱞᱟᱜᱟᱣ ᱠᱚᱜᱼᱟ᱾ ᱟᱨ ᱚᱱᱠᱟ ᱜᱮ ᱡᱟᱦᱟᱸ ᱛᱤᱱᱟᱹᱜ ᱟᱹᱲᱟᱹ ᱠᱚ ᱦᱤᱡᱩᱜ ᱠᱟᱱᱟ, ᱩᱱᱠᱩ ᱟᱹᱲᱟᱹ ᱛᱤᱱ ᱡᱚᱠᱷᱟ ᱵᱚᱱ ᱢᱮᱱᱟ ᱟᱨ ᱵᱚᱱ ᱚᱞᱟ, ᱩᱱ ᱡᱚᱠᱷᱟ ᱫᱚ ᱱᱩᱭ ᱚᱦᱚᱫ ᱵᱚᱱ ᱞᱟᱜᱟᱣ ᱛᱟᱭᱟ᱾ ᱤᱱᱟᱹ ᱠᱷᱟᱱ ᱫᱚ ᱚᱱᱟ ᱟᱹᱲᱟᱹ ᱴᱷᱤᱠ ᱚᱞᱚᱜᱚᱜᱼᱟ᱾ ᱛᱚᱵᱮ ᱢᱟ ᱛᱚᱵᱮ ᱠᱷᱟᱱ ᱥᱟᱱᱟᱢ ᱧᱮᱧᱮᱞᱤᱭᱟᱹ ᱯᱮᱲᱟ ᱠᱚ, ᱡᱟᱦᱟᱸ ᱱᱚᱣᱟ ᱪᱮᱱᱮᱞ ᱢᱟᱫᱽᱫᱷᱚᱢ ᱛᱮ ᱡᱟᱦᱟᱸ ᱟᱹᱞᱤᱧ ᱱᱚᱣᱟ ᱚᱞᱪᱤᱠᱤ ᱨᱮᱱᱟᱜ ᱵᱷᱤᱰᱤᱭᱳ ᱞᱤᱧ ᱟᱯᱞᱳᱰᱮᱜᱼᱟ, ᱟᱯᱮ ᱠᱚ ᱡᱩᱫᱤ ᱱᱚᱣᱟ ᱯᱮ ᱠᱩᱥᱤᱭᱟᱜ ᱠᱟᱱᱟ, ᱛᱚᱵᱮ ᱠᱷᱟᱱ ᱟᱯᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱚᱱᱟ ᱵᱮᱞ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱢᱟ ᱛᱚᱵᱮ ᱠᱷᱟᱱ ᱥᱟᱱᱟᱢ ᱧᱮᱧᱮᱞᱤᱭᱟᱹ ᱯᱮᱲᱟ ᱠᱚ, ᱟᱹᱞᱤᱧᱟᱜ ᱞᱟᱥᱟᱲᱦᱮᱫ ᱜᱚᱰ ᱡᱚᱦᱟᱨ᱾